ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱱᱚᱜᱼᱚᱭ ᱛᱮᱦᱮᱧ ᱫᱚ ᱵᱟᱹᱵᱩ ᱛᱟᱹᱞᱤᱧ ᱱᱚᱜᱼᱚᱭ ᱱᱚᱸᱰᱮ ᱞᱤᱧ ᱫᱩᱲᱩᱵ ᱠᱟᱱᱟ᱾ ᱛᱮᱦᱮᱧ ᱫᱚ ᱛᱷᱚᱲᱟ ᱜᱟᱱ ᱥᱤᱛᱩᱝ ᱧᱚᱜ ᱠᱟᱫᱟᱭ᱾ ᱛᱚ ᱟᱡ ᱜᱚ ᱛᱚᱭ ᱪᱟᱞᱟᱣ ᱠᱟᱱᱟ ᱥᱟᱦᱟᱱ ᱟᱹᱜᱩ᱾ ᱦᱟᱱᱮ ᱦᱟᱱᱟ ᱥᱟᱦᱟᱱ ᱟᱹᱜᱩ, ᱦᱟᱱᱮ ᱪᱟᱯᱛᱤ ᱥᱟᱠᱟᱢ ᱨᱮ ᱪᱟᱞᱟᱣ ᱠᱟᱱᱟᱭ ᱚᱸᱰᱮ ᱵᱟᱹᱵᱩ᱾ ᱱᱩᱭ ᱛᱟᱞᱮ ᱵᱟᱹᱵᱩ᱾ ᱢᱟᱥᱮ ᱵᱟᱭ ᱵᱟᱭ ᱢᱮ᱾ ᱵᱟᱭ ᱵᱟᱭ᱾ ᱦᱮᱸ, ᱵᱟᱭ ᱵᱟᱭ᱾ ᱩᱥᱟᱹᱨᱟ ᱛᱮ ᱥᱟᱯᱳᱨᱴ ᱮᱢᱚᱜ ᱯᱮ, ᱞᱟᱭᱤᱠ ᱛᱟᱵᱚᱱ ᱯᱮ ᱵᱷᱤᱰᱤᱭᱳ᱾ ᱚᱱᱛᱮ ᱨᱮ ᱰᱟᱹᱨ ᱞᱤᱧ ᱯᱮᱴᱮᱡ ᱠᱟᱜ ᱠᱚᱣᱟ᱾ ᱱᱚᱜᱼᱚᱭ᱾ ᱟᱨ ᱛᱩᱫ ᱠᱮᱫᱟ ᱴᱩᱯᱨᱤ, ᱴᱩᱯᱨᱤ ᱛᱩᱫ ᱠᱮᱫᱟᱭ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱦᱟᱹᱱᱤ ᱨᱮ ᱟᱨ ᱡᱚᱨᱚᱜ ᱠᱟᱱᱟᱭ ᱦᱟᱸᱜ ᱚᱱᱟ ᱫᱷᱩᱲᱤ᱾ ᱛᱮᱥᱟ ᱴᱷᱮᱸᱜᱟ᱾ ᱴᱷᱮᱸᱜᱟᱧ ᱤᱫᱤᱭᱟ, ᱦᱚᱸ, ᱦᱟᱴᱟᱜ ᱦᱟᱴᱟᱜ ᱴᱷᱮᱸᱜᱟᱧ ᱤᱫᱤᱭᱟ᱾ ᱴᱷᱮᱸᱜᱟᱧ ᱤᱫᱤᱭᱟ᱾ ᱦᱟᱴᱟᱜ ᱦᱟᱴᱟᱜ ᱴᱷᱮᱸᱜᱟᱧ ᱤᱫᱤᱭᱟ᱾ ᱦᱟᱴᱟᱜ ᱦᱟᱴᱟᱜ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱟᱞᱚᱢ ᱫᱷᱩᱲᱤᱜᱼᱟ᱾ ᱦᱤᱡᱩᱜ ᱢᱮ, ᱟᱞᱚᱢ ᱫᱷᱩᱲᱤᱜᱼᱟ᱾ ᱦᱮᱸ, ᱵᱟᱠᱚ ᱫᱷᱩᱲᱤᱜᱼᱟ᱾ ᱵᱟᱠᱚ ᱫᱷᱩᱲᱤᱜᱼᱟ, ᱦᱮᱸ᱾ ᱠᱟᱹᱭ ᱠᱩᱠᱨᱟ ᱴᱩᱨᱤ ᱨᱮᱭᱟ᱾ ᱦᱮᱸ, ᱠᱟᱹᱭ ᱨᱮᱭᱟ ᱜᱮ᱾ ᱟᱞᱚ ᱫᱟᱞ ᱠᱚᱣᱟ, ᱢᱟᱥᱮ ᱧᱮᱞ ᱢᱮ᱾ ᱳᱭ, ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ ᱫᱮᱞᱟ᱾ ᱦᱩᱠ, ᱞᱟᱜᱟ ᱠᱚᱣᱟᱭ᱾ ᱴᱷᱟᱭ, ᱴᱷᱟᱭ᱾ ᱴᱷᱟᱭ, ᱴᱷᱟᱭ᱾ ᱩᱵ ᱠᱟᱱᱟᱭ᱾ ᱪᱚᱯ᱾ ᱦᱟᱱᱛᱮ ᱠᱷᱚᱱᱟᱜ ᱢᱟ ᱦᱤᱡᱩᱜ ᱨᱮ ᱦᱟᱹᱱᱤ᱾ ᱦᱟᱱᱛᱮ ᱠᱷᱚᱱᱟᱜ ᱢᱟ ᱦᱤᱡᱩᱜ᱾ ᱵᱟᱠᱚ ᱫᱷᱩᱲᱤᱜᱼᱟ, ᱢᱮᱛᱟᱢ ᱠᱟᱹᱱᱟᱹᱧ ᱟᱞᱚᱢ ᱫᱷᱩᱲᱤᱜᱼᱟ ᱟᱢ᱾ ᱪᱟᱜ ᱵᱟᱢ ᱵᱩᱡᱷᱟᱹᱣ ᱫᱟᱢ? ᱫᱷᱩᱲᱤᱜ ᱟᱠᱚ, ᱵᱟᱠᱚ ᱫᱷᱩᱲᱤᱜᱼᱟ᱾ ᱭᱟ᱾ ᱵᱟᱠᱚ ᱫᱷᱩᱲᱤᱜᱼᱟ᱾ ᱵᱟᱠᱚ ᱫᱷᱩᱲᱤᱜᱼᱟ, ᱟᱢ ᱜᱚᱜᱚᱭ ᱫᱟᱭ ᱫᱟᱭ ᱢᱮᱭᱟᱭ᱾ ᱟᱢ ᱜᱚᱜᱚᱭ ᱫᱟᱭ ᱫᱟᱭ ᱢᱮᱭᱟᱭ᱾ ᱫᱟᱭ ᱫᱟᱭ ᱢᱮᱭᱟᱭ ᱟᱢ ᱜᱚᱜᱚ᱾ ᱦᱟᱱᱛᱮ ᱠᱷᱚᱱᱟᱜ ᱢᱟ ᱦᱤᱡᱩᱜᱼᱟ, ᱦᱟᱱᱛᱮ ᱠᱷᱚᱱᱟᱜ᱾ ᱦᱟᱱᱛᱮ ᱠᱷᱚᱱᱟᱜ ᱦᱤᱡᱩᱜ, ᱧᱩᱨᱩᱜ ᱟᱢ ᱭᱟ᱾ ᱧᱩᱨᱩᱜ ᱟᱢ, ᱧᱩᱨ᱾ ᱠᱟᱹᱢᱤ ᱫᱷᱟᱱᱫᱟ ᱠᱚ ᱵᱟᱭ ᱧᱟᱢᱚᱜ ᱠᱟᱱᱟ᱾ ᱪᱮᱫ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ᱾ ᱚᱱᱟᱛᱮ ᱫᱩᱲᱩᱵ ᱠᱟᱱᱟ, ᱦᱚᱲ ᱠᱚ ᱠᱟᱹᱢᱤ ᱛᱷᱟᱠᱟᱜ ᱠᱟᱱᱟ᱾ ᱚᱱᱠᱟᱛᱮ ᱵᱟᱹᱵᱩ ᱛᱟᱞᱮ ᱢᱟᱢ ᱢᱟᱢ ᱛᱟᱞᱮᱭᱟᱭ᱾ ᱩᱥᱟᱹᱨᱟᱛᱮ ᱞᱟᱭᱤᱠ ᱛᱟᱵᱚᱱ ᱯᱮ ᱟᱨ ᱥᱟᱯᱳᱨᱴ ᱮᱢᱚᱜ ᱛᱟᱵᱚᱱ ᱯᱮ ᱩᱥᱟᱹᱨᱟᱛᱮ᱾ ᱟᱡ ᱜᱚᱜᱚ ᱦᱮᱡ ᱞᱮᱱ ᱜᱮ, ᱛᱮᱦᱮᱧ ᱪᱮᱫ ᱮ ᱩᱛᱩᱭ ᱛᱟᱞᱮᱭᱟᱭ᱾ ᱯᱚᱭᱥᱟ ᱴᱟᱠᱟ ᱵᱟᱹᱱᱩᱜ ᱛᱟᱞᱮᱭᱟ᱾ ᱵᱟᱹᱵᱩ ᱢᱟᱢ ᱢᱟᱢᱮ ᱠᱷᱚᱡᱚᱜ ᱠᱟᱱᱟ ᱠᱷᱟᱹᱞᱤ᱾ ᱢᱟᱢ ᱢᱟᱢ᱾ ᱠᱷᱟᱹᱞᱤ ᱢᱟᱢ ᱢᱟᱢᱮ ᱠᱷᱚᱡᱚᱜ ᱠᱟᱱᱟ, ᱢᱟᱢ ᱢᱟᱢ᱾ ᱢᱟᱢ ᱢᱟᱢᱮ ᱠᱷᱚᱡᱚᱜ ᱠᱟᱱᱟᱭ᱾ ᱠᱷᱟᱹᱞᱤ ᱢᱟᱢ ᱢᱟᱢᱮ ᱠᱷᱚᱡᱚᱜ ᱠᱟᱱᱟᱭ᱾ ᱧᱮᱞᱮ ᱯᱮ ᱜᱩᱪᱩ ᱪᱮᱫ ᱞᱮᱠᱟᱭ ᱥᱟᱵ ᱮᱫ ᱛᱤᱧᱟᱹᱭ᱾ ᱟᱠᱵᱟᱨ ᱟᱹᱜᱩ᱾ ᱤᱨᱤ ᱵᱟᱯᱮ ᱯᱮᱱᱛᱩ᱾ ᱯᱮᱱᱛᱩ᱾ ᱱᱩᱭ ᱵᱟᱹᱵᱩᱭ ᱜᱤᱛᱤᱡ ᱠᱟᱱ ᱛᱟᱞᱮᱭᱟ᱾ ᱞᱟᱝᱴᱟ ᱯᱩᱴᱩ ᱜᱤᱛᱤᱡ ᱠᱟᱱᱟ᱾ ᱜᱤᱛᱤᱡ ᱠᱟᱱᱟ ᱠᱷᱟᱹᱞᱤ ᱜᱤᱛᱤᱡ᱾ ᱠᱷᱟᱹᱞᱤ ᱜᱤᱛᱤᱡ ᱠᱚᱜ ᱠᱟᱱᱟ᱾ ᱦᱟᱹᱱᱤ ᱯᱟᱜ ᱠᱟᱹᱴᱤᱡ ᱟᱹᱜᱩᱭᱮᱫ ᱠᱟᱱ, ᱯᱟᱜ ᱠᱟᱹᱴᱤᱡ, ᱦᱟᱹᱱᱤ ᱴᱩᱴᱩᱭ ᱟᱹᱜᱩᱭᱮᱫ ᱠᱟᱱ, ᱦᱟᱱᱛᱮ ᱠᱷᱚᱱᱟᱜ ᱯᱟᱜ ᱠᱟᱹᱴᱤᱡ, ᱯᱟᱜ ᱠᱟᱹᱴᱤᱡ ᱟᱹᱜᱩᱭ, ᱦᱮᱸ᱾ ᱜᱩᱡ, ᱜᱩᱡ, ᱦᱟᱱᱛᱮ ᱠᱷᱚᱱᱟᱜ ᱜᱩᱡ, ᱦᱟᱹᱱᱤ ᱟᱢ ᱠᱚ ᱦᱤᱡᱩᱜᱼᱟ, ᱦᱟᱹᱱᱤ᱾ ᱦᱮᱸ, ᱩᱱᱠᱤᱱ ᱜᱮ ᱦᱤᱡᱩᱜ ᱠᱟᱱᱟ, ᱩᱱᱠᱩ ᱛᱮᱜᱮ᱾ ᱦᱟᱱᱛᱮ ᱠᱷᱚᱱᱟᱜ ᱜᱮ ᱦᱤᱡᱩᱜᱼᱟ, ᱦᱮᱸ, ᱩᱱᱠᱩ ᱛᱮᱜᱮ᱾ ᱦᱟᱱᱛᱮ ᱠᱷᱚᱱᱟᱜ ᱜᱮ ᱦᱤᱡᱩᱜᱼᱟ᱾ ᱢᱚᱡᱽ ᱛᱮ ᱫᱩᱲᱩᱵᱚᱜ ᱢᱮᱛᱟᱭᱟ᱾ ᱦᱟᱹᱱᱤ ᱢᱚᱪᱚᱢᱮ ᱦᱤᱡᱩᱜ ᱠᱟᱱᱟ, ᱦᱟᱹᱱᱤ ᱦᱟᱱᱛᱮ ᱠᱷᱚᱱ, ᱦᱟᱹᱱᱤ᱾ ᱦᱮᱸ? ᱢᱚᱪᱚᱢᱮ ᱦᱤᱡᱩᱜ ᱠᱟᱱᱟ᱾ ᱢᱚᱪᱚᱢ ᱦᱤᱡᱩᱜ ᱠᱟᱱᱟ᱾ ᱢᱚᱡᱽ ᱛᱮ ᱠᱚᱢᱚᱰᱟ, ᱛᱷᱤᱨ ᱠᱚᱢ, ᱛᱷᱤᱨ ᱠᱚᱢ᱾ ᱵᱚᱲ ᱛᱷᱤᱨ ᱠᱚᱢ᱾ ᱜᱟᱱᱚᱜ ᱠᱟᱱᱟ, ᱠᱟᱱᱟ᱾ ᱪᱷᱟᱴᱯᱟᱴ, ᱪᱷᱟᱴᱯᱟᱴ᱾ ᱴᱩᱯᱨᱤ ᱠᱚ ᱪᱮᱫᱟᱜ ᱮᱢ ᱤᱭᱟᱹ ᱠᱮᱫᱟ? ᱟᱨ ᱵᱟᱝᱠᱷᱟᱱ ᱴᱩᱯᱨᱤ ᱠᱚᱜᱼᱟ ᱠᱚ ᱢᱚᱡᱽ ᱢᱚᱡᱽ᱾ ᱢᱚᱡᱽ ᱢᱚᱡᱽ ᱠᱚ ᱴᱩᱯᱨᱤ ᱠᱚᱜᱼᱟ᱾ ᱥᱮᱭᱟᱲ ᱠᱟᱰᱟ ᱠᱷᱟᱣᱟ ᱫᱤᱭᱟ᱾ ᱟᱢ ᱜᱮᱪᱚ᱾ ᱦᱟᱹᱱᱤ ᱧᱮᱞᱮ ᱢᱮᱭᱟ, ᱪᱮᱫ ᱞᱮᱠᱟ ᱢᱟᱢ ᱫᱟᱭ, ᱦᱟᱹᱱᱤ, ᱦᱟᱹᱱᱰᱩ ᱧᱮᱞᱮ ᱢᱮ ᱱᱩᱭ᱾ ᱮᱨᱮ ᱵᱟᱯ ᱨᱮ, ᱦᱟᱹᱱᱰᱩ ᱨᱮ ᱢᱟᱢ ᱫᱟᱭ ᱭᱟ᱾ ᱮᱨᱮ ᱵᱟᱯ, ᱪᱮᱫ ᱞᱮᱠᱟ ᱢᱟᱢ, ᱢᱟᱢ, ᱢᱟᱢ᱾ ᱦᱟᱹᱱᱤ᱾ ᱢᱟᱢ, ᱢᱟᱢ, ᱢᱟᱢ᱾ ᱦᱟᱹᱱᱤ ᱦᱩᱢ, ᱦᱟᱹᱱᱤ᱾ ᱮᱨᱮ ᱵᱟᱯ ᱨᱮ, ᱢᱟᱢ, ᱢᱟᱢ᱾ ᱩᱱᱤ ᱠᱟᱱᱟ᱾ ᱡᱚᱢ ᱫᱟᱭ ᱡᱚᱢ᱾ ᱠᱟᱜ ᱮᱢᱟᱢ ᱱᱟᱢ ᱱᱟᱢ᱾ ᱵᱟᱹᱵᱩ᱾ ᱵᱟᱹᱵᱩ ᱦᱟᱹᱱᱤ᱾ ᱟᱨ ᱩᱸᱰᱮ ᱵᱟᱹᱵᱩ᱾ ᱩᱱᱩ, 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 ᱩᱱᱩ᱾ ᱱᱚᱰᱮ ᱵᱟᱹᱵᱩ᱾ ᱡᱚᱢ, ᱡᱚᱢ ᱫᱚ᱾ ᱡᱚᱢ ᱫᱚ, ᱭᱟ, ᱦᱟᱹᱱᱤ, ᱦᱟᱹᱱᱤ, ᱦᱟᱹᱱᱤ ᱢᱚᱪᱷᱚᱢᱮ ᱦᱤᱡᱩᱜ ᱠᱟᱱᱟ, ᱦᱟᱹᱱᱤ᱾ ᱦᱮᱸ? ᱦᱟᱹᱱᱤ ᱦᱟᱱᱛᱮ ᱠᱷᱚᱱ ᱢᱚᱪᱷᱚᱢᱮ ᱦᱤᱡᱩᱜ ᱠᱟᱱᱟ, ᱭᱟ, ᱦᱟᱱᱛᱮ ᱠᱷᱚᱱ, ᱦᱟᱱᱛᱮ, ᱦᱟᱹᱱᱤ ᱦᱟᱱᱛᱮ ᱠᱷᱚᱱ, ᱦᱟᱹᱱᱤ ᱧᱮᱞ ᱠᱤᱱ, ᱦᱟᱹᱱᱤ ᱠᱤᱱ, ᱦᱟᱹᱱᱤ ᱠᱤᱱ᱾ ᱧᱮᱞ, ᱧᱮᱞ᱾ ᱧᱮᱞ, ᱧᱮᱞ᱾ ᱦᱟᱹᱱᱤ ᱧᱮᱞ ᱢᱮ, ᱟᱹᱰᱩ᱾ ᱩᱱᱤ ᱧᱮᱞ, ᱦᱮᱸ? ᱦᱟᱹᱱᱤ ᱧᱮᱞ᱾ ᱜᱩᱰᱩ ᱜᱚᱡ ᱮ ᱪᱟᱞᱟᱜ ᱠᱟᱱᱟ᱾ ᱦᱮᱸ? ᱜᱩᱰᱩ ᱜᱚᱡ᱾ ᱦᱟᱹᱱᱤ ᱪᱚᱪᱚ ᱢᱟ᱾ ᱦᱟᱹᱱᱤ ᱪᱚᱪᱚ ᱢᱟᱭ ᱪᱟᱞᱟᱜ ᱠᱟᱱᱟ᱾ ᱦᱮᱸ, ᱴᱟᱴᱟ᱾ ᱜᱩᱰᱩ᱾ ᱜᱟᱜᱚ᱾ ᱦᱟᱹᱱᱤ, ᱦᱟᱹᱱᱤ, ᱟᱢ ᱜᱚ ᱦᱤᱡᱩᱜ ᱠᱟᱱᱟ, ᱦᱤᱡᱩᱜ ᱠᱟᱱᱟ᱾ ᱦᱟᱹᱱᱤ ᱧᱮᱞᱮ ᱢᱮ, ᱦᱟᱹᱱᱤ ᱢᱚᱪᱷᱚᱢᱮ ᱦᱤᱡᱩᱜ ᱠᱟᱱᱟ, ᱦᱟᱹᱱᱤ ᱢᱚᱪᱷᱚᱢ, ᱦᱟᱹᱱᱤ ᱢᱚᱪᱷᱚᱢᱮ ᱦᱤᱡᱩᱜ ᱠᱟᱱᱟ᱾ ᱦᱟᱹᱱᱤ᱾ ᱦᱟᱹᱱᱤ ᱦᱟᱱᱛᱮ᱾ ᱪᱷᱟᱱ ᱟᱹᱜᱩᱭ ᱪᱟᱞᱟᱣ ᱠᱟᱱᱟᱭ, ᱦᱟᱱᱮ ᱦᱟᱱᱟ ᱪᱷᱟᱱ ᱟᱹᱜᱩ ᱠᱮᱫᱟᱭ᱾ ᱪᱷᱟᱱ ᱟᱹᱜᱩ ᱠᱮᱫᱟ᱾ ᱚᱸᱰᱮ ᱢᱮᱛᱟ ᱵᱚᱱᱟ ᱩᱥᱟᱹᱨᱟᱛᱮ ᱞᱟᱭᱤᱠ ᱛᱟᱵᱚᱱ ᱯᱮ᱾ ᱳ ᱦᱳ ᱦᱳ᱾ ᱪᱟᱵᱟ, ᱟᱨᱮ ᱵᱟᱯ ᱨᱮ, ᱩᱫᱩᱜ ᱠᱟᱱ ᱩᱫᱩᱜ᱾ ᱧᱮᱞ ᱠᱚ ᱭᱳ, ᱟᱢ ᱜᱚ ᱪᱟᱞᱟᱣ ᱠᱟᱱᱟ ᱛᱮᱦᱮᱧ ᱛᱟᱞᱮ ᱵᱟᱹᱵᱩ᱾ ᱱᱚᱜᱼᱚ ᱱᱚᱝᱠᱟ ᱟᱞᱮ ᱫᱤᱥᱚᱢᱟᱜ ᱱᱟᱡᱟᱨᱟ ᱨᱮᱭᱟᱲ ᱠᱟᱱᱟ᱾ ᱱᱚᱜᱼᱚᱭ ᱛᱟᱞᱮ ᱚᱲᱟᱜ ᱨᱟᱹᱯᱩᱫ ᱨᱟᱹᱯᱩᱫ ᱪᱟᱵᱟᱣ ᱠᱟᱱᱟ᱾ ᱡᱟᱫᱟ ᱥᱮ ᱡᱟᱫᱟ ᱞᱟᱭᱤᱠ ᱛᱟᱵᱚᱱ ᱯᱮ ᱵᱷᱤᱰᱤᱭᱳ ᱟᱨ ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱛᱮᱫᱚ ᱯᱚᱭᱥᱟ ᱵᱟᱝ ᱞᱟᱜᱟᱜ ᱠᱟᱱᱟ᱾ ᱟᱨ ᱩᱥᱟᱹᱨᱟ ᱜᱚᱲᱚ ᱥᱟᱯᱳᱨᱴ ᱮᱢᱚᱜ ᱛᱟᱵᱚᱱ ᱯᱮ ᱮᱠᱫᱚᱢ 2025 ᱨᱮᱜᱮ᱾ 3 ᱢᱟᱹᱦᱱᱟᱹ ᱨᱮᱱᱟᱜ ᱴᱟᱨᱜᱮᱴ᱾ ᱦᱟᱹᱱᱤ ᱦᱤᱡᱩᱜ ᱠᱟᱱᱟᱭ ᱭᱟ᱾ ᱦᱟᱹᱱᱤ ᱦᱤᱡᱩᱜ ᱠᱟᱱ, ᱦᱟᱹᱱᱤ, ᱦᱟᱹᱱᱤ᱾ ᱦᱟᱹᱱᱤ ᱧᱮᱞᱮ ᱢᱮ, ᱦᱟᱹᱱᱤ, ᱦᱟᱹᱱᱤ᱾ ᱦᱟᱹᱱᱤ, ᱦᱟᱹᱱᱤ, ᱩᱭ, ᱩᱭ, ᱩᱭ᱾ ᱩᱭ ᱭᱟ, ᱩᱭ, ᱩᱭ, ᱩᱭ᱾ ᱦᱟᱹᱱᱤ ᱢᱚᱪᱷᱚᱢ ᱛᱟᱹᱠᱤᱱ ᱜᱮ ᱦᱤᱡᱩᱜ ᱠᱟᱱᱟ᱾ ᱦᱮᱸ? ᱦᱟᱹᱱᱤ᱾ ᱴᱷᱤᱠ ᱜᱮ ᱦᱤᱡᱩᱜ ᱠᱟᱱᱟ ᱭᱟ᱾ ᱦᱟᱹᱱᱤ ᱢᱟᱭ ᱦᱤᱡᱩᱜ ᱠᱟᱱ ᱱᱤ᱾ ᱦᱮᱸ? ᱦᱟᱹᱱᱤ᱾ ᱢᱟᱭ ᱦᱤᱡᱩᱜ ᱠᱟᱱᱟ, ᱢᱟ, ᱦᱟᱸ᱾ ᱢᱟᱭ ᱦᱤᱡᱩᱜ ᱠᱟᱱᱟ, ᱢᱟ᱾ ᱢᱟ ᱦᱤᱡᱩᱜ ᱠᱟᱱᱟ᱾ ᱟᱡ ᱜᱚ ᱛᱟᱹᱠᱤᱱ ᱜᱮ ᱦᱤᱡᱩᱜ ᱠᱟᱱᱟ᱾ ᱛᱤᱱᱟᱹᱜ ᱜᱟᱱ ᱥᱟᱦᱟᱱᱮ ᱟᱹᱜᱩᱭᱮᱫᱟᱭ᱾ ᱟᱡ ᱜᱚᱜᱚ, ᱦᱟᱹᱱᱤ ᱦᱟᱱᱛᱮ, ᱦᱟᱹᱱᱤ ᱦᱟᱱᱛᱮ᱾ ᱪᱷᱟᱱᱮ ᱟᱹᱜᱩᱭᱮᱫᱟᱭ, ᱨᱮᱭᱟᱲ ᱠᱟᱱᱟ᱾ ᱵᱷᱟᱭᱨᱟᱞ ᱛᱟᱵᱚᱱ ᱯᱮ ᱵᱷᱤᱰᱤᱭᱳ᱾ ᱟᱨ ᱧᱮᱞ ᱟᱵᱚᱱ ᱦᱟᱸᱜ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱪᱮᱫ ᱠᱚᱭ ᱩᱛᱩᱭᱮᱫᱟᱭ, ᱪᱮᱫ ᱠᱚ ᱫᱟᱠᱟ ᱩᱛᱩᱭᱮᱫᱟᱭ, ᱪᱮᱫ ᱩᱛᱩᱭᱟ ᱛᱮᱦᱮᱧ ᱫᱚ ᱵᱚᱱ ᱧᱮᱞᱮᱭᱟ ᱦᱟᱸᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱢᱩᱪᱟᱹᱫ ᱫᱷᱟᱹᱨᱤᱡ ᱣᱟᱪ ᱛᱟᱵᱚᱱ ᱯᱮ ᱵᱷᱤᱰᱤᱭᱳ᱾ ᱩᱱᱠᱤᱱ, ᱩᱱᱠᱤᱱ ᱛᱤᱱᱟᱹᱜ ᱜᱟᱱ ᱥᱟᱦᱟᱱᱮ ᱫᱤᱯᱤᱞ ᱞᱮᱠᱟᱭ ᱜᱚᱭᱟ᱾ ᱩᱱᱠᱤᱱ ᱢᱟᱱᱮ ᱥᱟᱦᱟᱱᱮ ᱟᱹᱜᱩᱭᱮᱫᱟ ᱟᱭᱢᱟ ᱰᱷᱮᱨ ᱭᱟ᱾ ᱥᱟᱦᱟᱱᱮ ᱟᱹᱜᱩ ᱠᱮᱫᱟ ᱱᱤᱛ ᱛᱮᱨᱟ᱾ ᱦᱟᱸ, ᱱᱚᱰᱮ ᱩᱫ ᱨᱤᱯᱤ ᱠᱟᱫᱟ᱾ ᱦᱟᱹᱱᱤ ᱦᱟᱸᱰᱮ ᱜᱤᱰᱤ ᱠᱮᱫᱟᱭ᱾ ᱩᱱᱤ ᱩᱫᱩᱜ ᱟᱯᱮ ᱠᱟᱱᱟ ᱟᱨᱦᱚᱸ ᱡᱩᱢ ᱞᱟᱹᱴᱩ ᱠᱟᱛᱮ ᱚᱸᱰᱮ ᱧᱮᱞ ᱠᱮᱫᱮᱭᱟ ᱯᱮ? ᱟᱨ ᱯᱮᱴᱮ ᱟᱢ ᱵᱟᱢ ᱦᱚᱨᱚᱜ ᱠᱟᱜ ᱛᱤᱧ ᱭᱟ, ᱵᱟᱯ ᱨᱮ, ᱤᱧᱟᱹᱜ ᱪᱚᱯᱚᱞ ᱦᱚᱨᱚᱜ ᱠᱟᱜ ᱛᱤᱧᱟᱹ ᱭᱟ, ᱤᱧᱟᱹᱜ ᱡᱟᱸᱜᱟ ᱨᱮᱱᱟᱜ᱾ ᱟᱨᱮ ᱵᱟ᱾ ᱫᱮᱱ, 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 ᱤᱧ ᱦᱚᱸ ᱟᱵᱟᱝ ᱫᱤᱧ ᱠᱟᱱ, ᱟᱵᱟᱝ ᱫᱤᱧ ᱠᱟᱱ᱾ ᱫᱮᱱ, ᱟᱵᱟᱝ ᱫᱤᱧ ᱠᱟᱱ᱾ ᱟᱹᱜᱩᱭ ᱢᱮ, ᱥᱮ ᱴᱷᱤᱭᱩᱜ ᱴᱷᱤᱭᱩᱜ ᱢᱚᱰᱷᱟᱭᱱᱟᱭ᱾ ᱟᱹᱜᱩᱭ ᱫᱟᱭ ᱥᱮ ᱵᱟᱝ? ᱵᱷᱤᱸᱫᱟᱹᱲᱚᱜ ᱟᱢ, ᱵᱷᱤᱸᱫᱟᱹᱲ᱾ ᱵᱷᱤᱸᱫᱟᱹᱲᱚᱜ ᱟᱢ ᱭᱟ᱾ ᱢᱩᱥᱟᱹᱨᱤ ᱤᱫᱤ ᱟᱠᱟᱫ ᱛᱟᱞᱮᱭᱟᱭ᱾ ᱡᱷᱟᱹᱞᱤ ᱨᱮᱱᱟᱜ ᱟᱠᱟᱞ᱾ ᱡᱷᱟᱹᱞᱤ ᱨᱮᱱᱟᱜ ᱟᱠᱟᱞ᱾ ᱟᱹᱜᱩᱭ ᱢᱮ, ᱯᱚᱞ ᱟᱹᱜᱩᱭ ᱢᱮᱭᱟ᱾ ᱯᱚᱞ ᱟᱹᱜᱩᱭ ᱛᱤᱧ ᱢᱮ ᱫᱮᱱ᱾ ᱯᱚᱞ ᱟᱹᱜᱩᱭ ᱢᱮ, ᱚᱠᱟᱨᱮᱢ ᱫᱚᱦᱚ ᱦᱚᱴᱚ ᱠᱟᱫᱟᱢ? ᱟᱹᱜᱩᱭ ᱢᱮ, ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱟᱹᱜᱩᱭ ᱢᱮ ᱫᱮᱱ᱾ ᱫᱮᱱ ᱤᱧ ᱦᱚᱦᱚ ᱠᱟ᱾ ᱪᱟᱯᱯᱚᱞ ᱵᱟᱭ ᱟᱹᱜᱩ ᱟᱹᱫᱤᱧᱟᱭ, ᱞᱟᱝᱴᱟ ᱯᱟᱹᱴᱩᱭ᱾ ᱚᱸᱰᱮ, ᱩᱭ᱾ ᱟᱞᱚ, ᱟᱞᱚ! ᱟᱢ ᱫᱚᱞᱮ ᱤᱭᱟᱹ᱾ ᱫᱮᱱ, ᱪᱟᱯᱯᱚᱞ ᱫᱮᱱ᱾ ᱪᱟᱯᱯᱚᱞ ᱫᱮᱱ᱾ ᱫᱮᱱ, ᱫᱮᱱ, ᱫᱮᱱ᱾ ᱱᱚᱸᱰᱮ ᱥᱟᱦᱟᱱᱮ ᱟᱹᱜᱩ ᱠᱮᱫᱟ, ᱪᱟ ᱯᱟᱹᱛᱤ ᱥᱟᱠᱟᱢ᱾ ᱚᱸᱰᱮ ᱥᱮᱛᱟ ᱠᱷᱟᱹᱪᱞᱟᱹᱜ᱾ ᱚᱸᱰᱮ ᱦᱚᱲ᱾ ᱚᱸᱰᱮ ᱛᱟᱭ ᱡᱷᱟᱹᱞᱤ᱾ ᱚᱸᱰᱮ ᱛᱟᱭ ᱜᱤᱫᱽᱨᱟᱹ᱾ ᱠᱚ, ᱠᱚ, ᱯᱚᱞ ᱫᱮᱱ᱾ ᱫᱮᱱ ᱤᱧ ᱦᱚᱦᱚ ᱠᱟ ᱫᱮᱱ᱾ ᱫᱮᱱ ᱤᱧ ᱦᱚᱜ ᱭᱟ, ᱚᱱᱟ ᱫᱚ ᱟᱢ ᱫᱚ ᱵᱟᱢ ᱦᱚᱜ ᱫᱟᱲᱮᱭᱟᱜᱼᱟ᱾ ᱫᱮᱱ, ᱫᱮᱱ᱾ ᱦᱮᱸ᱾ ᱤᱧ ᱦᱚᱜᱟ᱾ ᱢᱮᱱᱟᱜ ᱜᱮᱭᱟ, ᱚᱱᱟ ᱦᱚᱸᱠᱚ ᱵᱟᱠᱚ ᱧᱟᱢ ᱞᱮᱫ ᱵᱮᱱᱟ? ᱞᱟᱸᱜᱟᱜ ᱠᱟᱱᱟ᱾ ᱠᱚᱢᱡᱩᱨᱤ ᱪᱟᱵᱟᱣ ᱠᱟᱱᱟ ᱥᱮ ᱵᱟᱝ? ᱮᱱᱦᱚᱢ ᱪᱟᱞᱟᱣ ᱟᱠᱟᱱ᱾ ᱞᱟᱸᱜᱟᱭᱮᱱᱟ ᱵᱟᱨ ᱤᱭᱟᱹ ᱠᱟᱛᱮ᱾ ᱥᱟᱦᱟᱱ ᱢᱮᱱᱟᱜ ᱜᱮᱛᱤᱧᱟ, ᱠᱤᱨᱤᱧ ᱟᱹᱧᱟᱢ ᱱᱤᱛ ᱠᱷᱚᱱ ᱥᱟᱦᱟᱱᱮᱢ ᱠᱤᱨᱤᱧᱟ᱾ ᱟᱢ ᱜᱮ ᱞᱟᱹᱭ ᱢᱮᱥᱮ, ᱪᱮᱫ ᱛᱮᱢ ᱠᱤᱨᱤᱧᱟ? ᱠᱟᱹᱢᱤ ᱵᱟᱢ ᱠᱟᱹᱢᱤ ᱫᱟᱲᱮᱭᱟᱜᱼᱟ᱾ ᱪᱟᱣᱞᱮᱢ ᱠᱤᱨᱤᱧᱟ ᱥᱮ ᱥᱟᱦᱟᱱᱮᱢ ᱠᱤᱨᱤᱧᱟ? ᱞᱟᱹᱭ ᱢᱮ᱾ ᱪᱚᱜ ᱢᱮ᱾ ᱦᱤᱡᱩᱜ ᱢᱮ ᱫᱮᱞᱟ᱾ ᱫᱮᱞᱟ ᱦᱟᱱᱮ ᱢᱟᱢ ᱡᱚᱢᱟ᱾ ᱢᱮ, ᱮᱸᱰᱮᱠᱷᱟᱱ ᱩᱱᱠᱩ ᱦᱚᱸᱠᱚ ᱧᱟᱢᱟ᱾ ᱮᱭ! ᱪᱮᱫ? ᱠᱤᱪᱨᱤᱡ ᱟᱹᱱᱤᱡ ᱞᱮᱵᱮᱫ ᱪᱟᱵᱟᱭᱮᱱᱟ᱾ ᱦᱤᱡᱩᱜ ᱢᱮ ᱦᱟᱱᱮ ᱠᱟᱜ ᱡᱚᱢ ᱠᱷᱟᱡ᱾ ᱢᱮᱱᱮᱭᱟ᱾ ᱠᱟᱜ ᱭᱟ ᱦᱟᱱᱮ ᱭᱟ᱾ ᱞᱮᱵᱮᱫ ᱵᱟᱲᱟᱭᱟ᱾ ᱫᱮᱞᱟ ᱦᱟᱸᱰᱮ ᱫᱟᱠᱟ ᱡᱩᱞᱩᱜ ᱵᱮᱱ, ᱫᱮᱞᱟ ᱥᱮ ᱪᱟᱭ ᱵᱚᱱ ᱞᱚᱞᱚᱭᱟ᱾ ᱦᱟᱱᱮ ᱟᱫᱮᱨ ᱦᱩᱭᱩᱜᱼᱟ ᱵᱩᱥᱩᱵ ᱠᱚ᱾ ᱵᱩᱥᱩᱵ ᱠᱚ ᱤᱫᱤ ᱦᱩᱭᱩᱜᱼᱟ᱾ ᱵᱩᱥᱩᱵ ᱠᱚ ᱟᱹᱜᱩᱭ ᱦᱩᱭᱩᱜᱼᱟ ᱫᱮᱞᱟ ᱰᱟᱝᱨᱟ ᱞᱟᱹᱜᱤᱫ᱾ ᱢᱤᱫ ᱜᱷᱟᱹᱲᱤ ᱥᱟᱵ ᱢᱮ᱾ ᱛᱚᱵᱮ ᱪᱟᱯᱚᱞ ᱫᱚ ᱪᱤᱠᱟ ᱠᱮᱫ ᱛᱟᱢ ᱫᱚ? ᱢᱮᱱ ᱱᱩᱭ ᱦᱚᱯᱚᱱ᱾ ᱦᱤᱡᱩᱜ ᱢᱮ ᱫᱮᱞᱟ᱾ ᱱᱚᱜᱼᱚᱭ ᱭᱟ, ᱱᱚᱜᱼᱚᱭ ᱭᱟ, ᱪᱮᱫ ᱡᱚ ᱭᱟ, ᱦᱟᱭ ᱨᱮ ᱭᱟ᱾ ᱡᱚᱢ ᱠᱚ ᱵᱚᱞᱮ ᱪᱟ ᱯᱟᱹᱛᱤ ᱡᱚᱢ᱾ ᱩᱛᱩᱭᱟᱠᱚ, ᱵᱷᱟᱡᱟᱭᱟᱠᱚ᱾ ᱪᱟ ᱯᱟᱹᱛᱤ ᱡᱚᱢ᱾ ᱵᱷᱟᱡᱟᱭᱟᱠᱚ᱾ ᱪᱚᱞ ᱢᱮ᱾ ᱪᱟ ᱯᱟᱹᱛᱤ ᱡᱚ ᱠᱟᱱᱟ ᱭᱟ ᱚᱱᱟ᱾ ᱵᱷᱟᱡᱟᱭᱟ ᱚᱱᱠᱟ ᱡᱩᱫᱟᱹ ᱜᱮ ᱚᱱᱟ᱾ ᱡᱩᱫᱟᱹ ᱜᱮᱭᱟ, ᱱᱤᱭᱟᱹ ᱠᱟᱱ ᱜᱮᱭᱟ ᱪᱟ ᱯᱟᱹᱛᱤ ᱡᱚ ᱱᱚᱣᱟ᱾ ᱯᱷᱳᱱᱤᱧ ᱜᱮᱨ ᱯᱚᱥᱟᱜ᱾ ᱱᱚᱜᱼᱚᱭ ᱪᱟ ᱯᱟᱹᱛᱤ ᱡᱚ᱾ ᱤᱱᱟᱹ ᱠᱟᱱ ᱜᱮᱭᱟ ᱢᱟ, ᱱᱚᱣᱟ ᱫᱚ ᱚᱱᱟ ᱤᱭᱟᱹ ᱧᱚᱜ ᱜᱮᱭᱟ᱾ ᱱᱚᱜᱼᱚᱭ ᱵᱟᱦᱟ ᱢᱟ, ᱱᱚᱜᱼᱚᱭ ᱧᱮᱞ ᱫᱟᱢ, ᱱᱚᱜᱼᱚᱭ ᱪᱟ ᱯᱟᱹᱛᱤ ᱵᱟᱦᱟ᱾ ᱪᱟ ᱯᱟᱹᱛᱤ ᱵᱟᱦᱟ᱾ ᱵᱷᱟᱡᱟᱭᱟ ᱪᱟ ᱯᱟᱹᱛᱤ᱾ ᱫᱟ ᱦᱤᱡᱩᱜᱚᱜ ᱢᱮ ᱫᱮᱞᱟ᱾ ᱪᱟ ᱯᱟᱹᱛᱤ ᱠᱟᱱᱟ, ᱵᱟᱝ ᱠᱟᱱᱟ ᱪᱟ ᱯᱟᱹᱛᱤ᱾ ᱪᱟ ᱯᱟᱹᱛᱤ ᱠᱟᱱᱟ ᱭᱟ᱾ ᱪᱟ ᱯᱟᱹᱛᱤ ᱡᱩᱫᱟᱹ ᱜᱮᱭᱟ᱾ ᱪᱟ ᱯᱟᱹᱛᱤ ᱠᱟᱱᱟ ᱭᱟ᱾ ᱡᱟᱦᱟᱸ ᱞᱮᱠᱟ ᱜᱮᱢ ᱢᱮᱱ᱾ ᱫᱮᱞᱟ, ᱫᱮᱞᱟ, ᱫᱮᱞᱟ ᱵᱚᱱ᱾ ᱫᱮᱞᱟ, ᱚᱱᱟ ᱜᱚᱜ ᱤᱫᱤ ᱢᱮ ᱱᱟᱥᱮ᱾ ᱫᱮᱞᱟ ᱵᱟᱹᱵᱩᱧ ᱤᱫᱤᱭ ᱛᱤᱧ, ᱧᱩᱭᱟ ᱵᱟᱠᱷᱟᱡ᱾ ᱫᱮᱞᱟ, ᱤᱧ ᱵᱟᱹᱵᱩ᱾ ᱱᱤᱛᱚᱜ ᱫᱚ ᱢᱚᱰᱷᱟ ᱞᱮᱱᱜᱮ, ᱵᱷᱤᱰᱤᱭᱳ ᱡᱤᱞᱤᱧᱚᱜ ᱠᱟᱱᱟ, ᱪᱮᱫ ᱠᱚ ᱩᱛᱩᱭᱮᱫᱟᱭ ᱵᱚᱱ ᱧᱮᱞᱮᱭᱟ ᱦᱟᱸᱜ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱢᱮᱱᱫᱟᱹᱧ, ᱞᱩᱛᱩᱨ ᱟᱲᱟᱝ ᱚᱸᱰᱮ ᱠᱷᱚᱡ ᱠᱚᱭᱮᱠ ᱥᱤᱫ ᱟᱹᱜᱩᱭ ᱢᱮ᱾ ᱦᱳᱭ, ᱱᱤᱛᱚᱜ ᱛᱟᱲᱟᱢ ᱥᱮᱫ᱾ ᱞᱚᱞᱚ ᱠᱮᱫᱟ, ᱚᱸᱰᱮ ᱧᱩ ᱠᱟᱱᱟᱭ ᱟᱡ ᱢᱚᱛᱚ᱾ ᱜᱤᱫᱽᱨᱟᱹ ᱵᱤᱥᱠᱩᱴ ᱮ ᱡᱚᱢ ᱪᱟᱵᱟ ᱠᱮᱫᱟ ᱦᱟᱱᱮ᱾ ᱚᱸᱰᱮ ᱫᱟᱠᱟᱭ ᱪᱚᱸᱫᱟ ᱟᱠᱟᱫᱟ᱾ ᱤᱧ ᱫᱚ ᱵᱟᱹᱧ ᱡᱚᱢᱟ᱾ ᱟᱹᱰᱤ ᱪᱮᱦᱨᱟ᱾ ᱟᱨ ᱪᱮᱫ ᱩᱛᱩᱭᱮᱫᱟᱭ ᱵᱚᱱ ᱧᱮᱞᱮᱭᱟ᱾ ᱵᱟᱹᱲᱤᱡ ᱠᱮᱫᱟᱢ ᱥᱮ, ᱵᱟᱹᱲᱤᱡ ᱠᱮᱫᱟᱢ᱾ ᱠᱟᱜ ᱠᱚ ᱡᱚᱢᱟ ᱠᱟᱜ᱾ ᱚᱱᱟ ᱠᱤᱱ ᱧᱩᱭᱮᱫᱟ᱾ ᱚᱱᱟ ᱵᱤᱥᱠᱩᱴ ᱠᱤᱱ ᱡᱚᱢᱫᱟ᱾ ᱫᱩᱲᱩᱵ ᱡᱚᱢ ᱪᱟ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ, ᱪᱮᱫ ᱠᱚ ᱩᱛᱩᱭᱮᱫᱟᱭ ᱛᱮᱦᱮᱧ ᱫᱚ᱾ ᱦᱮᱸ᱾ ᱩᱱᱤ ᱵᱟᱹᱵᱩ ᱪᱮᱫ ᱞᱮᱠᱟᱭ ᱫᱟ? ᱱᱚᱛᱮ ᱧᱩ ᱪᱟᱵᱟᱭᱮᱫᱟ᱾ ᱟᱢ ᱵᱟᱵᱟᱭᱟ ᱱᱚᱣᱟ ᱫᱚ᱾ ᱵᱟᱵᱟ, ᱛᱷᱚᱲᱟ ᱜᱟᱱ ᱤᱧ ᱵᱟᱵᱟ᱾ ᱦᱮᱞᱳ, ᱦᱮᱞᱳ, ᱜᱟᱛᱮ ᱠᱚ ᱡᱚᱛᱚ ᱠᱚᱜᱮ ᱡᱚᱦᱟᱨ᱾ ᱛᱮᱦᱮᱧ ᱫᱚ ᱵᱮᱴᱟ ᱫᱟᱠᱟ ᱡᱚᱢ ᱦᱚᱪᱚᱭ ᱞᱟᱹᱜᱤᱫ, ᱵᱟᱹᱵᱩᱭ ᱡᱚᱢ ᱦᱚᱪᱚᱭ ᱞᱟᱹᱜᱤᱫ ᱫᱟᱠᱟ ᱵᱮᱱᱟᱣᱟᱭ ᱠᱟᱱᱟᱭ᱾ ᱚᱸᱰᱮ ᱵᱟᱹᱵᱩ, ᱚᱸᱰᱮ ᱤᱧ ᱟᱲᱟᱜ ᱤᱧ ᱩᱛᱩᱭ ᱞᱟᱹᱜᱤᱫ᱾ ᱢᱟᱹᱨᱤᱪ, ᱚᱸᱰᱮ ᱟᱲᱟᱜ᱾ ᱧᱮᱞ ᱫᱟᱲᱮᱭᱟᱜ ᱠᱟᱱᱟ ᱯᱮ, ᱞᱟᱯᱷᱟ ᱟᱲᱟᱜ ᱠᱟᱱᱟ᱾ ᱵᱟᱵᱟ ᱞᱮ ᱧᱮᱞ ᱠᱟᱜ, ᱦᱟᱹᱱᱤᱧ ᱠᱚᱭᱮᱭᱟ᱾ ᱵᱟᱵᱟ, ᱢᱟᱢ ᱵᱟᱵᱟ ᱞᱮ ᱧᱮᱞᱟ, ᱦᱮᱸ? ᱵᱟᱵᱟ ᱞᱟᱝ ᱧᱮᱞᱟ, ᱦᱮᱸ? ᱵᱟᱹᱵᱩᱭ ᱠᱷᱚᱡᱚᱜ ᱠᱟᱱᱟ ᱢᱳᱵᱟᱭᱤᱞ᱾ ᱫᱟᱠᱟ ᱞᱤᱧ ᱡᱚᱢ ᱦᱚᱪᱚᱭᱟ ᱡᱟᱦᱟᱸ ᱞᱮᱠᱟᱛᱮ᱾ ᱵᱟᱵᱟ ᱞᱮ ᱧᱮᱞᱟ, ᱱᱩᱭ ᱵᱟᱵᱟ ᱞᱮ ᱧᱮᱞᱟ᱾ ᱦᱟᱝ ᱵᱟᱵᱟ, ᱵᱟᱵᱟ ᱞᱮᱢ ᱧᱮᱞᱟ ᱛᱚ? ᱦᱮᱸ᱾ ᱫᱮᱱ, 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 ᱵᱟᱵᱟ ᱫᱮᱱ᱾ ᱵᱟᱹᱵᱩᱭ, ᱟᱨᱮ ᱵᱟᱯ ᱨᱮ᱾ ᱱᱩᱭ ᱪᱮᱫ ᱞᱮᱠᱟᱭ ᱪᱤᱭᱟᱹᱲ ᱦᱩᱭ ᱠᱟᱱᱟᱭ ᱵᱟᱵᱟ ᱥᱚᱸᱜᱮ᱾ ᱵᱟᱵᱟ ᱰᱮᱸᱜᱟᱣ ᱠᱟᱫᱮᱭᱟᱞᱮ ᱛᱮᱦᱮᱧ ᱫᱚ᱾ ᱴᱟᱺᱰᱤ ᱛᱮ ᱥᱟᱵ ᱠᱟᱫᱮᱭᱟᱞᱮ᱾ ᱦᱮᱸ ᱢᱟ ᱛᱟᱦᱞᱮ ᱱᱚᱰᱮ ᱠᱷᱚᱡ ᱜᱮ ᱵᱷᱤᱰᱤᱭᱳ ᱫᱚᱞᱮ ᱢᱩᱪᱟᱹᱫ ᱵᱟᱲᱟᱭᱮᱫᱟ ᱛᱟᱦᱞᱮ ᱜᱮ᱾ ᱱᱤᱝᱠᱟ ᱜᱮ ᱵᱮᱱᱟᱣ ᱵᱟᱲᱟ᱾